ᱚᱠᱚᱭ ᱵᱟᱵᱟ ᱛᱟᱦᱮᱸ ᱠᱟᱱᱟ? ᱮᱢᱟᱭ ᱢᱮᱥᱮ, ᱮᱢᱟᱭ ᱢᱮᱥᱮ᱾ ᱤᱧ ᱜᱚ ᱵᱟᱵᱟ ᱢᱟ ᱥᱟᱞᱟ ᱯᱷᱳᱱ ᱦᱚᱸ ᱵᱟᱹᱠᱤᱱ ᱠᱤᱨᱤᱧ ᱟᱹᱫᱤᱧᱟ, ᱜᱟᱹᱰᱤ ᱦᱚᱸ ᱵᱟᱹᱠᱤᱱ ᱠᱤᱨᱤᱧ ᱟᱹᱫᱤᱧᱟ᱾ ᱟᱨᱮ ᱥᱟᱞᱟᱱ ᱠᱟᱱᱟᱭ ᱵᱟ᱾ ᱱᱟ, ᱵᱟᱝ ᱯᱟᱹᱛᱤ ᱜᱮ ᱵᱷᱤᱰᱤᱭᱳ ᱠᱚᱞᱤᱝ ᱢᱮᱥᱮ, ᱤᱧ ᱪᱮᱫ ᱚᱠᱟᱨᱮ ᱦᱤᱱᱟᱹᱧᱟ, ᱚᱱᱟ ᱟᱫᱷᱟ ᱤᱭᱟᱹ ᱨᱤᱧ ᱵᱚᱞᱚ ᱟᱠᱟᱱᱟ᱾ ᱢᱟ, ᱢᱟ, ᱞᱩᱲᱜᱟᱹ ᱛᱟᱞᱟᱝ ᱢᱮ, ᱟᱫᱚ ᱢᱚᱡᱽ ᱛᱮᱢ ᱞᱩᱲᱜᱟᱹ, ᱦᱳᱭ᱾ ᱤᱧ ᱢᱟ ᱵᱟᱲᱟᱭ ᱜᱤᱧ, ᱤᱧᱟᱹᱜ ᱠᱟᱴᱟ ᱢᱟ ᱤᱭᱟᱹ ᱜᱮ᱾ ᱱᱩᱠᱩ ᱥᱟᱞᱟᱱ ᱠᱟᱱᱟᱭ ᱵᱟᱝ᱾ ᱱᱩᱭ ᱟᱭᱳ ᱯᱷᱟᱹᱛᱤ ᱟᱹᱜᱩ ᱠᱟᱛᱮ ᱜᱟᱲᱮ ᱡᱷᱟᱸᱡᱽᱨᱟ ᱨᱮ ᱦᱚᱨᱟᱜ ᱩᱛᱟᱹᱭᱟ᱾ ᱟᱨ ᱡᱟᱦᱟᱸ ᱯᱷᱟᱫᱟ ᱵᱨᱚᱡᱽ ᱠᱟᱭ ᱠᱩᱥᱤ ᱠᱟᱣᱫᱮᱭᱟ ᱨᱮ᱾ ᱠᱷᱚᱲᱫᱟ᱾ ᱮ, ᱟᱞᱟᱝ ᱫᱚ, ᱦᱮᱸ, ᱵᱚᱭᱦᱟ, ᱟᱢ ᱚᱠᱟᱨᱮ ᱠᱟᱱᱟᱢ? ᱤᱧ ᱢᱩᱨᱥᱤᱫᱟᱵᱟᱫᱽ᱾ ᱩᱱᱟᱹᱜ ᱥᱟᱺᱜᱤᱧ ᱠᱷᱚᱱ ᱦᱮᱡ ᱠᱟᱱᱟ? ᱵᱟᱠᱷᱟᱡ ᱫᱚ, ᱦᱟᱹᱠᱩ ᱜᱚᱡ ᱟᱸᱡᱚᱢ ᱛᱮ᱾ ᱟᱯᱮ ᱥᱮᱫ ᱦᱟᱹᱠᱩ ᱵᱟᱹᱱᱩᱜ ᱠᱚᱣᱟ? ᱦᱟᱹᱠᱩ ᱵᱟᱹᱱᱩᱜ ᱠᱚᱣᱟ᱾ ᱵᱟᱝ ᱠᱟᱱᱟ, ᱵᱟᱝ ᱠᱟᱱᱟ᱾ ᱦᱮᱸ, ᱵᱟᱹᱵᱩ ᱠᱚᱲᱟ᱾ ᱦᱟᱲᱟᱢ ᱦᱚᱸ ᱧᱩ ᱵᱩᱞ ᱠᱮᱫᱟ᱾ ᱦᱮᱸ? ᱦᱟᱲᱟᱢ, ᱦᱟᱲᱟᱢ᱾ ᱮ, ᱵᱟᱹᱵᱩ, ᱮ, ᱫᱟ᱾ ᱧᱩᱭ ᱢᱮ, ᱦᱮᱸ᱾ ᱮ ᱢᱟᱪ, ᱮ ᱢᱟᱪ᱾ ᱟᱫᱚᱢ ᱵᱩᱵᱩᱞ ᱠᱟᱱᱟ ᱵᱷᱟᱭ᱾ ᱢᱮᱱᱟ, ᱩᱱᱤ ᱫᱚ ᱦᱟᱺᱰᱤ ᱧᱩᱭᱫᱟ, ᱩᱱᱤ ᱫᱚ ᱵᱟᱝ ᱠᱩᱥᱤᱭᱟᱜᱼᱟ᱾ ᱤᱧ ᱫᱚ ᱢᱮ, ᱦᱟᱺᱰᱤ ᱧᱩ ᱨᱮᱦᱚᱸ ᱤᱧ ᱴᱷᱮᱡ ᱜᱮ ᱛᱟᱦᱮᱱ ᱢᱮ᱾ জানি? আমি তো মরদ, মরদ। আর কি আমি জানি? তুমি, ও দরদ, ও দরদ, ও দরদ। ᱦᱮᱸ? ᱤᱧ ᱫᱚ ᱵᱩᱨᱩᱭ ᱠᱤᱴᱨᱤ ᱢᱮ, ᱠᱤᱴᱨᱤ ᱢᱮ ᱵᱟᱹᱵᱩ᱾ ᱡᱷᱟᱨ ᱪᱩᱯ, ᱡᱷᱟᱨ ᱪᱩᱯ᱾ ᱡᱷᱟᱨ ᱪᱩᱯ, ᱡᱷᱟᱨ ᱪᱩᱯ᱾ ᱱᱩᱭ ᱟᱭ ᱜᱟᱭ ᱢᱟᱥᱮ ᱞᱮᱠᱟ ᱡᱷᱟᱠᱟᱥ ᱭᱟ᱾ ᱟᱢ ᱯᱚᱭᱥᱟ ᱜᱮᱢ ᱢᱮᱱᱟ ᱤᱧ ᱴᱷᱮᱱ ᱠᱷᱟᱹᱞᱤ, ᱦᱮᱸ? ᱟᱨ ᱤᱧ ᱠᱩᱥᱤ ᱠᱩᱥᱤ ᱜᱮ᱾ ᱤᱧᱟᱹᱜ ᱱᱟᱭᱱᱟ, ᱤᱧᱟᱹᱜ ᱞᱟᱭᱤᱯᱷ ᱵᱚᱲ ᱠᱟᱱ ᱫᱟ᱾ ᱟᱪᱪᱷᱟ, ᱫᱚ ᱵᱚᱸᱜᱟ᱾ ᱫᱮᱞᱟ᱾ ᱪᱮᱫ, ᱟᱢ ᱫᱚ ᱤᱧ ᱫᱚ ᱟᱹᱰᱤ, ᱤᱧ ᱫᱚ ᱦᱚᱱᱰᱟ ᱜᱟᱹᱰᱤ ᱠᱟᱱ ᱛᱤᱧᱟ᱾ ᱞᱟᱹᱴᱩ ᱱᱟ᱾ ᱟᱨ ᱱᱚᱜᱼᱚᱭ ᱵᱨᱮᱠ ᱰᱤᱥ ᱵᱨᱮᱠ ᱦᱮᱱᱟᱜ ᱛᱮ ᱤᱧ ᱴᱷᱮᱱ ᱪᱟᱞᱟᱜᱼᱟ᱾ ᱟᱠᱚ ᱜᱚᱡ ᱮ ᱢᱮᱱᱛᱮ ᱦᱮᱡ ᱞᱮᱱᱟ, ᱤᱧ ᱨᱮᱱ ᱟᱭᱳ ᱜᱮ ᱵᱟᱹᱧ ᱧᱮᱞ ᱧᱟᱢᱮ ᱠᱟᱱᱟ᱾ ᱭᱟ, ᱥᱟᱞᱢᱟᱱ ᱠᱟᱱᱟᱭ ᱠᱚ᱾ ᱟᱢ ᱡᱟᱶᱟᱭ ᱢᱟᱛᱟᱞ ᱜᱮ? ᱦᱮᱸ? ᱴᱟᱠᱞᱟ ᱜᱮ, ᱴᱟᱠᱞᱟ ᱜᱮ ᱩᱱᱤ ᱫᱚ᱾ ᱴᱟᱠᱞᱟ ᱜᱮ ᱟᱡ ᱡᱟᱶᱟᱭ ᱫᱚ᱾ ᱟᱢ ᱜᱮ ᱯᱷᱳᱱ ᱢᱟ ᱦᱟᱸᱜ, ᱩᱱ ᱜᱷᱟᱹᱲᱤᱡ ᱟᱢ ᱜᱮᱢ ᱪᱟᱞᱟᱜᱼᱟ, ᱦᱮᱸ? ᱢᱤᱛᱟᱹᱧ ᱠᱟᱱᱟᱭ, ᱤᱧ ᱫᱚᱧ ᱵᱚᱞᱚᱜ ᱠᱟᱱᱟ ᱛᱟᱦᱞᱮ, ᱦᱮᱸ? ᱦᱮᱸ᱾ ᱨᱮᱭᱟᱜ ᱪᱮᱫ ᱴᱷᱤᱠ ᱠᱟᱱᱟ? ᱮ, ᱴᱩᱞᱤ ᱟᱭ ᱜᱚ, ᱪᱚᱢ ᱢᱮᱱᱟᱜ ᱠᱟᱛᱟᱢ ᱟᱢ ᱫᱚ᱾ ᱵᱤᱥᱤ ᱥᱩᱱᱩᱢ ᱫᱟᱢ ᱦᱚᱸ